ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱱᱩᱭᱟᱜ ᱢᱩᱰ ᱫᱚ ᱠᱟᱹᱴᱤᱡ ᱠᱷᱟᱨᱟᱯ ᱜᱮᱭᱟ, ᱚᱱᱟ ᱠᱷᱟᱹᱛᱤᱨ ᱱᱩᱭ ᱫᱚ ᱵᱟᱭ ᱞᱟᱹᱭᱮᱜᱼᱟᱭ᱾ ᱠᱟᱹᱴᱤᱡ ᱞᱟᱹᱭ ᱢᱮ, ᱱᱩᱠᱩ ᱡᱷᱚᱛᱚ ᱦᱚᱲ ᱠᱚᱭᱚᱜ ᱠᱟᱜ ᱢᱮᱭᱟ ᱠᱟᱹᱴᱤᱡ᱾ ᱨᱟᱹᱜᱤ ᱠᱟᱱᱟᱭ ᱱᱤᱛᱚᱜ, ᱚᱱᱟ ᱠᱷᱟᱹᱛᱤᱨ ᱵᱟᱭ ᱨᱚᱲ ᱠᱟᱱᱟᱭ᱾ ᱟᱹᱰᱤ ᱡᱳᱨ ᱛᱮ ᱨᱮᱸᱜᱮᱡ ᱠᱟᱫᱮᱭᱟᱭ ᱟᱨ ᱤᱧ ᱪᱮᱫ ᱦᱚᱸ ᱵᱟᱝ ᱵᱮᱱᱟᱣ ᱠᱟᱫᱤᱧ᱾ ᱟᱫᱚ ᱢᱮᱛᱟ ᱠᱟᱫᱤᱧ, "ᱪᱚᱞᱚ, ᱛᱮᱦᱮᱧ ᱫᱚ ᱫᱚᱠᱟᱱ ᱨᱮ ᱩᱯᱢᱟ ᱡᱚᱢ ᱦᱚᱪᱚ ᱢᱤᱧ᱾" ᱛᱟᱭ ᱠᱟᱹᱴᱤᱡ ᱪᱩᱞᱩᱝ ᱨᱟᱹᱥᱠᱟᱹ ᱛᱮ ᱟᱬᱜᱚ ᱠᱟᱱᱟᱭ᱾ ᱵᱟᱵᱟ, ᱪᱮᱫᱠᱟ ᱜᱚᱥᱚ ᱠᱟᱱ ᱛᱟᱭᱟ ᱢᱩᱥᱟᱹᱨ, ᱧᱮᱞ ᱛᱟᱭ ᱯᱮ᱾ ᱡᱚᱛᱚᱠᱷᱚᱱ ᱤᱧ ᱵᱟᱝ ᱞᱟᱹᱭᱟᱹᱧ, ᱛᱚᱛᱚᱠᱷᱚᱱ ᱱᱩᱭ ᱫᱚ ᱵᱟᱭ ᱥᱴᱟᱨᱴᱚᱜᱼᱟᱭ᱾ ᱱᱤᱛᱚᱜ ᱧᱮᱞᱟᱢ, ᱚᱣᱟᱱ, ᱴᱩ, ᱛᱷᱨᱤ, start. One, two, three, start. One, two, three, start. ᱛᱮᱦᱮᱧ ᱫᱚ ᱤᱧ ᱪᱮᱛᱟᱱ ᱨᱮ ᱨᱟᱹᱜᱤ ᱠᱟᱱᱟᱭ᱾ ᱮᱭ ᱡᱮ, ᱧᱮᱞ ᱠᱮᱜᱼᱟ ᱯᱮ ᱛᱚ? ᱠᱤ ᱢᱟᱣᱟᱫᱤ? ᱪᱟᱣᱞᱮ ᱦᱟᱛᱟᱣ, ᱪᱟᱣᱞᱮ᱾ ᱦᱮᱸ᱾ ᱪᱮᱫ ᱠᱤᱨᱤᱧ ᱦᱮᱡ ᱟᱠᱟᱱᱟᱢ? ᱦᱮᱸ? ᱱᱚᱣᱟ? ᱟᱹᱰᱤ ᱜᱟᱱ ᱢᱚᱴᱟ ᱪᱟᱵᱟ ᱟᱠᱟᱱᱟᱹᱧ, ᱡᱚᱛᱚ ᱦᱚᱲ ᱠᱚ ᱢᱮᱛᱟᱹᱧ ᱠᱟᱱᱟ ᱠᱚ᱾ ᱚᱱᱟ ᱠᱷᱟᱹᱛᱤᱨ ᱵᱷᱟᱹᱵᱤ ᱠᱟᱹᱧ ᱛᱮᱦᱮᱧ ᱠᱷᱚᱱ ᱫᱟᱠᱟ ᱜᱮ ᱵᱟᱝ ᱡᱚᱢᱟᱹᱧ᱾ ᱳᱴᱥ ᱡᱚᱢᱟᱹᱧ᱾ ᱳᱴᱥ ᱡᱚᱢᱟᱹᱧ᱾ ᱰᱮᱞᱤ ᱳᱴᱥ ᱡᱚᱢᱟᱹᱧ᱾ ᱦᱳᱭ, ᱦᱳᱭ, ᱚᱱᱟ ᱢᱟ ᱰᱮᱞᱤ ᱧᱮᱞᱮᱫ ᱟᱹᱧ᱾ ᱠᱷᱟᱹᱞᱤ ᱢᱤᱥᱴᱤ, ᱞᱟᱹᱰᱩ ᱞᱟᱹᱭ ᱞᱮᱠᱷᱟᱱ ᱜᱮ ᱠᱷᱟᱹᱞᱤ ᱫᱚᱱ ᱜᱚᱫᱟᱭ, ᱯᱚᱠᱚᱲᱟ, ᱯᱮᱸᱭᱟᱡᱤ, ᱪᱚᱯ᱾ ᱤᱱᱟᱹᱜᱮ ᱟᱨ ᱡᱚᱢᱟᱭ, ᱚᱱᱟ ᱠᱚ ᱠᱷᱟᱹᱞᱤ ᱱᱚᱥᱴᱚᱜᱼᱟ, ᱪᱮᱫᱟᱜ ᱤᱫᱤᱭᱮᱫᱼᱟ ᱢᱟᱥᱮ? ᱵᱟᱝ, ᱵᱟᱝ, ᱦᱮᱸ? ᱵᱟᱝ, ᱦᱚᱲ ᱡᱚᱢᱟᱹᱧ, ᱫᱮᱠᱷᱟᱱ ᱡᱚᱢᱟᱹᱧ, ᱡᱚᱢᱟᱹᱧ, ᱡᱚᱢᱟᱹᱧ᱾ ᱟᱢ ᱡᱩᱫᱤ ᱡᱚᱢ ᱠᱮᱭᱟᱢ ᱥᱮ, ᱱᱤᱱᱟᱹᱜ ᱫᱷᱟᱹᱵᱤᱡ ᱵᱟᱝ ᱯᱟᱛᱞᱟ ᱠᱚᱜᱼᱟ᱾ ᱵᱟᱝ, ᱱᱮᱛᱟᱨ ᱫᱤᱱ ᱢᱚᱴᱟ ᱵᱟᱝ ᱛᱟᱦᱮᱸ ᱠᱚᱜᱼᱟ, ᱯᱟᱛᱞᱟ ᱪᱟᱵᱟ ᱠᱚᱜᱼᱟ, ᱛᱟᱭ ᱛᱚ? ᱮᱭ, ᱱᱤᱛᱚᱜ ᱜᱮ ᱯᱟᱨᱟ ᱞᱟᱹᱭᱮᱫ ᱛᱟᱦᱮᱱᱟ, ᱰᱟᱭᱮᱴᱟᱢ, ᱰᱟᱭᱮᱴᱟᱢ, ᱢᱚᱴᱟᱜ ᱠᱟᱱᱟᱢ ᱥᱮ ᱪᱮᱫ? ᱚᱱᱟ ᱨᱚᱥᱚᱜᱚᱞᱞᱟ ᱫᱚ ᱪᱮᱫ ᱧᱮᱞᱮᱜᱼᱟᱢ? ᱱᱩᱭ ᱱᱟᱠᱤ ᱰᱟᱭᱮᱴᱟ᱾ ᱵᱟᱹᱵᱩ, ᱟᱹᱰᱤ ᱫᱤᱱ ᱦᱮᱞᱟ ᱧᱮᱞᱮᱫ ᱢᱮᱭᱟᱹᱧ, ᱦᱮᱞᱟ, ᱟᱢ ᱟᱞᱚᱢ ᱯᱷᱩᱴᱟᱹᱱᱤ ᱢᱟᱨᱟᱣᱟ᱾ ᱟᱨᱮ ᱱᱚᱣᱟ ᱫᱚ ᱰᱮᱞᱤ ᱡᱚᱢᱟᱹᱧ, ᱱᱚᱣᱟ ᱢᱤᱫ ᱫᱤᱱ ᱡᱚᱢᱟᱹᱧ, ᱢᱤᱫ ᱫᱤᱱ ᱡᱚᱢ ᱛᱮ ᱦᱩᱭᱩᱜᱼᱟ? ᱢᱚᱴᱟᱜ ᱟᱯᱮ ᱥᱮ? Buy one get one free ᱮᱢᱚᱜ ᱠᱟᱱᱟ, ᱛᱚ ᱦᱟᱛᱟᱣ ᱢᱟ ᱦᱟᱛᱟᱣ ᱥᱟᱱᱟᱧ ᱠᱟᱱᱟ, ᱠᱤᱱᱛᱩ ᱱᱩᱭ ᱢᱮᱛᱟᱹᱧ ᱠᱟᱱᱟ ᱡᱮ ᱟᱞᱚᱢ ᱡᱚᱢᱟ᱾ ᱚ ᱦᱚ ᱦᱚ, ᱤᱧ ᱫᱚ ᱢᱮᱛᱟ ᱞᱮᱫ ᱢᱤᱭᱟᱹᱧ᱾ ᱦᱮ ᱵᱷᱚᱜᱚᱵᱟᱱ, ᱪᱤᱠᱟᱹᱛᱤᱧ ᱨᱳᱜᱟᱜᱼᱟ ᱤᱧ? ᱪᱮᱫ ᱟᱨᱚ ᱠᱤᱨᱤᱧ ᱠᱮᱜᱼᱟᱢ? ᱠᱤᱨᱤᱧ ᱦᱩᱭ ᱱᱚᱣᱟ ᱦᱤᱲᱤᱧ ᱞᱮᱭ᱾ ᱵᱟᱝᱠᱷᱟᱱ ᱪᱟᱞᱟᱣ ᱠᱟᱛᱮ ᱵᱩᱡᱷᱟᱹᱣ ᱤᱫᱤ ᱠᱟᱱᱟ ᱞᱮ ᱠᱤ ᱟᱡᱟᱜ ᱳᱴᱥ ᱜᱮ ᱟᱹᱜᱩ ᱠᱮᱜᱼᱟ, ᱟᱨ ᱤᱧᱟᱹᱜ ᱡᱚᱢᱟᱜ ᱫᱚ ᱮᱠᱫᱚᱢ ᱦᱤᱲᱤᱧ ᱞᱮᱭ ᱛᱚ ᱛᱟᱦᱞᱮ᱾ ᱵᱤᱞ ᱛᱮ ᱩᱭᱦᱟᱹᱨ᱾ ᱟᱨ ᱢᱤᱫᱴᱤᱡ ᱧᱮᱞᱮ ᱯᱮ, ᱠᱟᱹᱴᱤᱡ ᱪᱩᱞᱩᱝ ᱢᱟᱨᱠᱮᱴ ᱪᱟᱞᱟᱣ ᱮᱱᱟ, ᱚᱱᱟᱨᱮ ᱞᱟᱸᱜᱟ᱾ ᱱᱤᱛᱚᱜ ᱟᱹᱰᱤ ᱜᱟᱱ ᱠᱟᱹᱢᱤ ᱢᱮᱱᱟᱜᱼᱟ᱾ ᱥᱮᱛᱟᱜ ᱵᱮᱲᱟ ᱡᱟᱹᱯᱤᱫ ᱠᱷᱚᱱ ᱵᱮᱨᱮᱫ ᱠᱟᱛᱮ ᱜᱮ ᱞᱟᱦᱟ ᱨᱮ ᱪᱟᱞᱟᱣ ᱠᱟᱱᱟᱞᱤᱧ ᱢᱟᱨᱠᱮᱴᱤᱝ, ᱠᱟᱨᱚᱱ ᱨᱤᱞᱟᱭᱮᱱᱥ ᱨᱮ ᱮᱛᱚ ᱵᱷᱤᱲ ᱛᱟᱦᱮᱱ ᱜᱮᱭᱟ, ᱮᱛᱚ ᱵᱷᱤᱲ ᱛᱟᱦᱮᱱ ᱜᱮᱭᱟ, ᱚᱱᱟ ᱠᱷᱟᱹᱛᱤᱨ ᱞᱚᱜᱚᱱ ᱞᱚᱜᱚᱱ ᱪᱟᱞᱟᱣ ᱠᱟᱱᱟ᱾ ᱱᱤᱛᱚᱜ ᱧᱮᱞ ᱫᱟᱲᱮᱭᱟᱜ ᱠᱟᱱ ᱜᱮᱭᱟ, ᱵᱮᱰ ᱠᱚ ᱮᱠᱷᱚᱱᱳ ᱟᱹᱣᱨᱤ ᱴᱷᱤᱠ ᱴᱷᱟᱠ ᱜᱩᱪᱷᱟᱹᱭ᱾ ᱛᱚ ᱱᱤᱛᱚᱜ ᱱᱚᱣᱟ ᱠᱚ ᱴᱷᱤᱠᱟᱹᱭ, ᱚᱲᱟᱜ ᱠᱚ ᱥᱟᱹᱨᱤ ᱠᱟᱛᱷᱟ ᱞᱟᱹᱭ ᱢᱮ, ᱡᱟᱹᱯᱤᱫ ᱞᱮᱜᱼᱟᱢ, ᱱᱤᱛᱚᱜ ᱜᱮ ᱵᱮᱨᱮᱫ ᱮᱱᱟᱢ? ᱚᱱᱟ ᱫᱚ ᱵᱟᱝᱟ, ᱞᱚᱜᱚᱱ ᱞᱚᱜᱚᱱ ᱜᱮ ᱵᱮᱨᱮᱫ ᱠᱟᱛᱮ ᱞᱚᱜᱚᱱ ᱞᱚᱜᱚᱱ ᱪᱟᱞᱟᱣ ᱠᱟᱱᱟᱹᱧ᱾ ᱵᱟᱭ ᱵᱩᱡᱷᱟᱹᱣ ᱢᱮ ᱠᱟᱛᱷᱟ ᱵᱟᱨᱛᱟ ᱯᱮ᱾ ᱛᱚ ᱱᱤᱛᱚᱜ ᱟᱹᱰᱤ ᱜᱟᱱ ᱠᱟᱹᱢᱤ ᱢᱮᱱᱟᱜᱼᱟ, ᱛᱟᱞᱟ ᱛᱟᱞᱟ ᱨᱮ ᱦᱤᱡᱩᱜ ᱟᱹᱧ ᱱᱟ ᱟᱯᱮ ᱥᱟᱞᱟᱜ ᱥᱚᱢᱚᱭ ᱧᱮᱞ ᱯᱮ ᱛᱤᱱᱟᱹᱝ ᱦᱩᱭ ᱟᱠᱟᱱᱟ᱾ ᱱᱩᱭᱟᱜ ᱫᱚ ᱱᱚᱣᱟ ᱫᱚ ᱞᱚᱜᱚᱱ, ᱱᱩᱭᱟᱜ ᱫᱚ ᱱᱚᱣᱟ ᱜᱮ ᱞᱚᱜᱚᱱ᱾ ᱞᱚᱜᱚᱱ ᱱᱟ, ᱢᱤᱢᱤᱫ ᱫᱤᱱ ᱫᱚ ᱱᱚᱝᱠᱟ ᱞᱮᱴᱚᱜ ᱜᱮᱭᱟ, ᱟᱯᱮ ᱦᱚᱸ ᱵᱩᱡᱷᱟᱹᱣ ᱫᱟᱲᱮᱭᱟᱜ ᱠᱟᱱᱟ ᱯᱮ, ᱟᱯᱮ ᱦᱚᱸ ᱵᱟᱰᱟᱭ ᱜᱮᱭᱟ ᱯᱮ ᱛᱚ᱾ ᱛᱚ ᱱᱤᱛᱚᱜ ᱱᱚᱣᱟ ᱠᱚ ᱴᱷᱤᱠ ᱴᱷᱟᱠ ᱦᱩᱭᱩᱜᱼᱟ, ᱛᱟᱨᱯᱚᱨᱮ ᱡᱷᱚᱛᱚ ᱴᱷᱤᱠ ᱴᱷᱟᱠ ᱠᱟᱛᱮ ᱟᱵᱟᱨ ᱦᱤᱡᱩᱜ ᱟᱹᱧ ᱦᱟᱸᱜ ᱟᱯᱮ ᱥᱟᱶᱛᱮ ᱜᱚᱞᱯᱚ ᱞᱟᱹᱜᱤᱫ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ ᱱᱟ, ᱥᱟᱹᱜᱩᱱ ᱫᱚ ᱪᱮᱫ? ᱥᱟᱹᱜᱩᱱ ᱛᱤᱠᱤᱱ᱾ ᱥᱟᱹᱜᱩᱱ ᱛᱤᱠᱤᱱ ᱨᱮ ᱪᱟᱵᱟᱭᱮᱱᱟ᱾ ᱟᱢ ᱥᱟᱱᱛᱟᱲ ᱨᱚᱲ ᱪᱮᱫ ᱮᱜ ᱟᱢ ᱥᱮ ᱦᱤᱲᱤᱧ ᱮᱜ ᱟᱢ? ᱢᱟᱱᱮ ᱥᱟᱱᱛᱟᱲ ᱨᱚᱲ ᱟᱹᱰᱤ ᱜᱟᱱ ᱪᱮᱫ ᱟᱠᱟᱫᱟᱹᱧ᱾ ᱟᱯᱮ ᱵᱩᱡᱷᱟᱹᱣ ᱫᱟᱲᱮᱭᱟᱜ ᱠᱟᱱᱟ ᱯᱮ ᱛᱚ ᱤᱧᱟᱹᱜ ᱥᱟᱱᱛᱟᱲ ᱨᱚᱲ ᱛᱤᱱᱟᱹᱜ ᱤᱢᱯᱨᱩᱵᱷ ᱟᱠᱟᱱᱟ᱾ ᱢᱟᱲᱟᱝ ᱵᱟᱞᱟ ᱵᱷᱤᱰᱤᱭᱳ ᱧᱮᱞ ᱛᱟᱵᱚᱱ ᱯᱮ, ᱱᱤᱛᱚᱜ ᱵᱷᱤᱰᱤᱭᱳ ᱧᱮᱞ ᱛᱟᱵᱚᱱ ᱯᱮ, ᱛᱚ ᱞᱟᱹᱭ ᱛᱟᱵᱚᱱ ᱯᱮ ᱡᱮ ᱤᱧᱟᱹᱜ ᱥᱟᱱᱛᱟᱲ ᱨᱚᱲ ᱤᱢᱯᱨᱩᱵᱷᱚᱜ ᱠᱟᱱᱟ ᱥᱮ ᱵᱟᱝᱟ᱾ ᱵᱷᱤᱰᱤᱭᱳ ᱵᱷᱤᱰᱤᱭᱳ ᱛᱮᱜᱮ ᱪᱮᱫ ᱮᱜ ᱟᱹᱧ᱾ ᱩᱫᱽᱜᱟᱹᱨ ᱫᱤᱱ ᱢᱟ ᱥᱮᱴᱮᱨᱮᱱᱟ, ᱟᱨ ᱩᱫᱽᱜᱟᱹᱨ ᱫᱤᱱ ᱨᱮᱢᱟ ᱰᱮᱞᱤ ᱜᱮ ᱞᱚᱥᱥᱤ, ᱡᱩᱥ ᱱᱚᱣᱟ ᱠᱚ ᱧᱩ ᱥᱟᱱᱟᱢ ᱜᱮᱭᱟ᱾ ᱟᱨ ᱱᱚᱣᱟ ᱫᱚ ᱵᱮᱱᱟᱣ ᱠᱟᱹᱧ ᱥᱳᱱᱟ ᱞᱟᱹᱜᱤᱫ᱾ ᱛᱮᱦᱮᱧ ᱫᱚ ᱩᱱᱤ ᱵᱟᱭ ᱵᱟᱰᱟᱭᱟ, ᱤᱧ ᱤᱫᱤᱭᱮᱫ ᱟᱹᱧ᱾ ᱥᱳᱱᱟ, ᱵᱟᱰᱟᱭ ᱜᱤᱭᱟᱹᱧ ᱟᱢᱟᱜ ᱯᱷᱮᱵᱟᱨᱤᱴ ᱡᱤᱱᱤᱥ ᱠᱟᱱᱟ᱾ ᱪᱮᱫ? ᱞᱚᱥᱥᱤ? ᱟᱸᱡᱚᱢ ᱠᱟᱜ? ᱵᱟᱝ, ᱤᱧ ᱫᱚ ᱵᱟᱝ ᱧᱩᱭ᱾ ᱚ, ᱵᱷᱚᱜᱚᱵᱟᱱ ᱴᱷᱮᱱ ᱱᱮᱦᱚᱨᱚᱜ ᱤᱧ, ᱱᱚᱝᱠᱟ ᱜᱮ ᱵᱟᱹᱦᱩ ᱡᱷᱚᱛᱚ ᱦᱚᱲ ᱴᱷᱮᱱ ᱧᱟᱢᱚᱜ ᱢᱟᱠᱚ᱾ ᱛᱤᱱᱟᱹᱜ ᱠᱷᱮᱭᱟᱞ ᱫᱚᱦᱚᱭᱮᱫ ᱛᱤᱧᱟᱹ ᱢᱟᱥᱮ᱾ ᱡᱟ ᱟᱥᱤᱨᱵᱟᱫᱽ ᱟᱹᱧ ᱠᱟᱱᱟᱹᱧ, 10 12ᱴᱤ ᱜᱤᱫᱽᱨᱟᱹ ᱦᱚᱸ᱾ ᱟᱦᱟᱦᱟᱦᱟ᱾ ᱤᱧᱟᱜ ᱜᱮ ᱜᱤᱫᱽᱨᱟᱹ ᱦᱩᱭ ᱞᱮᱠᱷᱟᱱ ᱛᱚ ᱟᱢᱟᱜ ᱦᱚᱸᱛᱚ ᱦᱩᱭᱩᱜᱼᱟ᱾ ᱪᱮᱠᱟ ᱦᱩᱭ ᱠᱟᱱᱟ? ᱧᱮᱞ ᱠᱮᱜᱼᱟᱢ, ᱟᱢᱟᱜ ᱢᱚᱱ ᱨᱮᱱᱟᱜ ᱠᱟᱛᱷᱟ ᱤᱧ ᱡᱚᱛᱚ ᱵᱩᱡᱷᱟᱹᱣ ᱧᱟᱢ ᱠᱮᱜᱼᱟᱹᱧ᱾ ᱤᱧ ᱵᱟᱰᱟᱭ ᱞᱮᱭᱟᱹᱧ, ᱠᱟᱹᱴᱤᱡ ᱵᱮᱪᱟᱨᱟ ᱢᱟ ᱢᱩᱵᱷᱤ ᱧᱮᱞᱮᱜᱼᱟᱭ, ᱟᱹᱰᱤ ᱜᱟᱱ ᱠᱟᱹᱢᱤᱭᱮᱜᱼᱟᱭ, ᱟᱹᱰᱤ ᱜᱟᱱ᱾ ᱛᱚ ᱩᱱᱤ ᱞᱟᱹᱜᱤᱫ ᱠᱟᱹᱴᱤᱡ ᱪᱩᱞᱩᱝ ᱛᱚ ᱥᱮᱵᱟ ᱫᱚᱨᱠᱟᱨ᱾ ᱛᱟᱭ ᱛᱚ, ᱠᱤᱪᱷᱩ ᱞᱟᱹᱭ ᱢᱮ᱾ ᱟᱢᱜᱮ ᱛᱟᱨᱤᱯᱟᱹᱧ ᱠᱟᱱᱟᱢ, ᱟᱢᱜᱮ ᱛᱩᱞᱤᱧ ᱠᱟᱱᱟᱢ, ᱟᱨ ᱪᱮᱫ ᱞᱟᱹᱭ? ᱱᱚᱣᱟ ᱟᱹᱰᱤ ᱜᱟᱱ ᱠᱟᱹᱢᱤ᱾ ᱟᱪᱪᱷᱟ, ᱴᱷᱤᱠ ᱜᱮᱭᱟ᱾ ᱱᱚᱣᱟ ᱫᱚ ᱮᱢᱱᱤ ᱮᱢᱱᱤ ᱫᱚ ᱵᱟᱝ ᱧᱩ ᱦᱚᱪᱚ ᱠᱟᱢᱤᱧ, ᱛᱟᱠᱟᱛ ᱞᱟᱹᱜᱤᱫ᱾ ᱱᱚᱣᱟ ᱧᱩ ᱠᱟᱛᱮ ᱵᱟᱛᱷᱨᱩᱢ ᱨᱮ ᱦᱟᱨᱯᱤᱠ ᱜᱤᱰᱤ ᱤᱧ, ᱚᱱᱟ ᱥᱟᱯᱷᱟᱭ ᱢᱮ, ᱦᱳᱭ᱾ ᱵᱟᱲᱟᱭ ᱜᱮ᱾ ᱵᱟᱠᱷᱟᱱ ᱵᱟᱝ ᱞᱟᱹᱭ ᱠᱟᱛᱮ ᱤᱧ ᱞᱟᱹᱜᱤᱫ ᱵᱮᱱᱟᱭᱟ, ᱢᱟᱱᱮ ᱠᱤᱪᱷᱩ ᱱᱟ ᱠᱤᱪᱷᱩ ᱟᱹᱰᱤ ᱯᱚᱨᱯᱚᱡᱽ ᱢᱮᱱᱟᱜᱼᱟ, ᱤᱧ ᱵᱟᱲᱟᱭ ᱪᱟᱵᱟ ᱠᱟᱹᱧ᱾ ᱡᱟᱹᱥᱛᱤ ᱵᱟᱝ ᱵᱤᱞᱚᱢ ᱠᱟᱛᱮ ᱞᱚᱜᱚᱱ ᱞᱚᱜᱚᱱ ᱧᱩᱭ ᱢᱮ ᱟᱨ ᱦᱟᱨᱯᱤᱠ ᱜᱤᱰᱤ ᱠᱟᱹᱧ ᱵᱟᱛᱷᱨᱩᱢ ᱨᱮ, ᱥᱟᱯᱷᱟᱭ ᱢᱮ ᱪᱟᱞᱟᱜ ᱠᱟᱛᱮ᱾ ᱟᱢ ᱨᱟᱹᱥᱠᱟᱹ ᱦᱚᱪᱚ ᱠᱤᱫᱤᱧᱟᱢ, ᱪᱚᱞᱚ ᱟᱢᱟᱜ ᱦᱚᱸ ᱠᱟᱹᱢᱤ ᱠᱟᱹᱱᱟᱹᱧ, ᱪᱚᱞᱚ᱾ ᱛᱚ ᱧᱮᱞ ᱠᱮᱜᱼᱟ ᱯᱮ, ᱟᱯᱮ ᱠᱚ ᱡᱩᱫᱤ ᱚᱲᱟᱜ ᱨᱮ ᱟᱯᱮ ᱨᱮᱱ ᱦᱟᱥᱵᱮᱱᱰ ᱠᱟᱹᱢᱤ ᱦᱚᱪᱚ ᱞᱟᱹᱜᱤᱫ ᱡᱩᱫᱤ ᱥᱟᱱᱟᱭᱮᱫ ᱯᱮᱭᱟ, ᱛᱚ ᱱᱚᱝᱠᱟ ᱜᱮ ᱡᱟᱦᱟᱱᱟᱜ ᱯᱷᱮᱵᱟᱨᱮᱴ ᱡᱤᱱᱤᱥ ᱛᱮᱭᱟᱨ ᱠᱟᱛᱮ ᱮᱢᱚᱜ ᱯᱮ, ᱩᱱᱠᱩ ᱧᱮᱞ ᱯᱮ ᱡᱷᱚᱛᱚ ᱠᱟᱹᱢᱤ ᱛᱟᱯᱮᱭᱟ᱾ ᱛᱮᱦᱮᱧᱟᱜ ᱢᱮᱱᱩ ᱨᱮ ᱢᱮᱱᱟᱜᱼᱟ ᱰᱟᱹᱞᱤ, ᱢᱤᱫᱴᱟᱝ ᱜᱷᱚᱱᱴᱚ, ᱟᱹᱞᱩ ᱥᱤᱯᱤ ᱟᱨ ᱫᱟᱠᱟ᱾ ᱨᱮᱸᱜᱮᱡ ᱨᱮᱸᱜᱮᱡ ᱦᱚᱲ, ᱨᱮᱸᱜᱮᱡ ᱨᱮᱸᱜᱮᱡ ᱡᱚᱢᱟᱜ᱾ ᱦᱳᱭ, ᱟᱨ ᱱᱤᱛᱚᱜ ᱢᱟ ᱢᱟᱥ ᱪᱟᱵᱟ ᱤᱫᱤᱜ ᱠᱟᱱᱟ, ᱚᱱᱟ ᱠᱷᱟᱹᱛᱤᱨ ᱨᱮᱸᱜᱮᱡ ᱨᱮᱸᱜᱮᱡ ᱡᱚᱢ᱾ ᱵᱟᱝ, ᱵᱟᱝ᱾ ᱯᱩᱭᱞᱩ ᱪᱟᱸᱫᱚ ᱯᱩᱭᱞᱩ ᱨᱮᱦᱚᱸ ᱥᱮᱢ ᱜᱮ ᱮᱢᱟᱹᱧ ᱜᱮᱭᱟ᱾ ᱟᱹᱰᱤ ᱜᱟᱱ ᱠᱟᱹᱢᱤ ᱦᱩᱭ ᱠᱟᱱᱟ ᱛᱮᱦᱮᱧ, ᱵᱟᱯᱨᱮ᱾ ᱞᱩᱜᱽᱲᱤ ᱥᱟᱯᱷᱟ ᱠᱮᱜᱼᱟᱹᱧ, ᱨᱤᱞᱟᱭᱮᱱᱥ ᱤᱫᱤ ᱠᱤᱫᱤᱧᱟᱭ, ᱚᱱᱟ ᱥᱤᱛᱩᱝ ᱨᱮ ᱛᱟᱥᱮ ᱦᱚᱪᱚ ᱠᱤᱫᱤᱧᱟᱭ, ᱚᱲᱟᱜ ᱡᱚᱜ ᱦᱚᱪᱚ ᱠᱤᱫᱤᱧᱟᱭ᱾ ᱮᱠᱷᱚᱱ ᱫᱚᱢᱮ ᱜᱚᱨᱚᱢ ᱠᱟᱞ ᱥᱮᱴᱮᱨ ᱠᱟᱱᱟ ᱥᱮ, ᱩᱫᱽᱜᱟᱹᱨ ᱫᱤᱱ ᱨᱮ ᱱᱚᱝᱠᱟ ᱦᱟᱞᱠᱟ ᱜᱮ ᱡᱚᱢ ᱜᱮᱭᱟ ᱠᱚ᱾ ᱩᱱᱠᱩ ᱡᱮ ᱫᱚᱠᱟᱱ ᱟᱠᱟᱫ ᱠᱚ, ᱡᱤᱞ ᱫᱚᱠᱟᱱ, ᱦᱟᱹᱠᱩ ᱫᱚᱠᱟᱱ, ᱥᱤᱢ ᱵᱤᱞᱤ ᱫᱚᱠᱟᱱ, ᱩᱱᱠᱩ ᱫᱚ᱾ ᱚᱱᱟ ᱦᱚᱸ ᱠᱟᱛᱷᱟ᱾ ᱛᱚ ᱛᱮᱦᱮᱧᱟᱜ ᱞᱟᱧᱪ ᱱᱚᱝᱠᱟ ᱜᱮ, ᱤᱧ ᱫᱚ ᱟᱹᱣᱨᱤ ᱞᱟᱧᱪ ᱟᱹᱧ, ᱱᱤᱛᱚᱜ ᱜᱮ ᱞᱟᱧᱪ ᱟᱹᱧ ᱱᱟᱦᱟᱜ᱾ ᱛᱚ ᱡᱚᱢ ᱵᱟᱲᱟ ᱠᱟᱛᱮ ᱛᱟᱨᱯᱚᱨ ᱦᱤᱡᱩᱜ ᱠᱟᱱᱟ᱾ ᱤᱧ ᱥᱟᱞᱟᱜ ᱵᱟᱭ ᱡᱚᱢᱟ᱾ ᱪᱟᱵᱟᱭᱮᱱᱟ᱾ ᱛᱟᱦᱮᱸ ᱞᱮᱱᱟ ᱯᱨᱚᱛᱷᱚᱢ ᱯᱨᱚᱛᱷᱚᱢ ᱵᱟᱯᱞᱟ ᱯᱚᱨᱮ ᱯᱚᱨᱮ ᱫᱩᱞᱟᱹᱲ ᱢᱤᱫᱴᱮᱡ ᱛᱟᱦᱮᱸ ᱞᱮᱱᱟ, ᱥᱟᱶᱛᱮ ᱡᱚᱢᱟᱜ ᱤᱧ ᱥᱟᱶᱛᱮ᱾ ᱡᱷᱚᱛᱚ ᱠᱤᱪᱷᱩ ᱥᱟᱶᱛᱮ᱾ ᱥᱟᱶ ᱥᱟᱶᱛᱮ᱾ ᱛᱟᱦᱮᱸ ᱞᱮᱱᱟ᱾ ᱴᱷᱤᱠ ᱜᱮᱭᱟ, ᱟᱹᱭᱩᱵ ᱵᱮᱲᱟ ᱡᱚᱢᱟᱹᱧ ᱛᱟᱢ ᱥᱟᱞᱟᱜ᱾ ᱴᱷᱤᱠ ᱜᱮᱭᱟ, ᱟᱢ ᱡᱚᱢ ᱢᱮ, ᱤᱧ ᱪᱟᱞᱟᱜ ᱞᱟᱹᱜᱤᱫ ᱤᱧ, ᱤᱧ ᱠᱟᱹᱴᱤᱡ ᱪᱩᱞᱩᱝ ᱛᱩᱯᱩ ᱞᱟᱹᱜᱤᱫ ᱤᱧ᱾ ᱤᱧ ᱫᱚ ᱥᱮᱛᱟᱜ ᱨᱮ ᱛᱩᱯᱩ ᱞᱮᱱᱟᱹᱧ, ᱛᱚ ᱟᱨ ᱢᱤᱫ ᱡᱟᱭᱜᱟ ᱛᱩᱯᱩ ᱦᱩᱭᱩᱜ ᱛᱤᱧᱟᱹ, ᱯᱩᱨᱟᱹ ᱵᱟᱞᱵᱟᱞᱟ ᱪᱟᱵᱟ ᱟᱠᱟᱱᱟᱹᱧ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱧᱮᱞ ᱫᱟᱲᱮ ᱠᱮᱭᱟ ᱯᱮ ᱡᱮ ᱱᱩᱭ ᱢᱟ ᱡᱚᱢᱮᱫ ᱛᱟᱦᱮᱸᱫ, ᱤᱧ ᱢᱟ ᱛᱩᱯᱩ ᱪᱟᱞᱟᱣ ᱮᱱᱟᱹᱧ᱾ ᱟᱫᱚ ᱛᱩᱯᱩ ᱵᱟᱲᱟ ᱠᱟᱛᱮ, ᱡᱚᱢ ᱵᱟᱲᱟ ᱠᱟᱛᱮ ᱡᱟᱹᱯᱤᱫ ᱦᱩᱭ ᱞᱮᱱᱟ᱾ ᱟᱫᱚ ᱨᱮᱥᱴ ᱠᱚ ᱵᱟᱲᱟ ᱠᱟᱛᱮ ᱱᱤᱛᱚᱜ ᱦᱮᱡ ᱠᱟᱱᱟᱞᱤᱧ ᱠᱟᱹᱴᱤᱡ ᱪᱷᱟᱫᱽ ᱥᱮᱱ᱾ ᱟᱨ ᱱᱩᱭ ᱧᱮᱞ ᱫᱟᱲᱮᱭᱟᱜ ᱠᱟᱱᱟ ᱯᱮ, ᱟᱹᱰᱤ ᱪᱚᱨᱚᱠ᱾ ᱢᱤᱫᱴᱮᱱ ᱧᱮᱞ ᱤᱧ, ᱩᱞ ᱫᱟᱨᱮ ᱨᱮ ᱛᱤᱱᱟᱹᱜ ᱵᱟᱦᱟ ᱦᱩᱭ ᱞᱮᱱᱟ᱾ ᱟᱨ ᱱᱮᱛᱟᱨ ᱫᱤᱱ ᱡᱚ ᱠᱞᱟᱭᱢᱮᱴ ᱤᱫᱤᱜ ᱠᱟᱱᱟ, ᱢᱟᱱᱮ ᱡᱷᱚᱛᱚ ᱜᱮ ᱧᱩᱨ ᱪᱟᱵᱟᱜ ᱠᱟᱱᱟ ᱵᱟᱦᱟ᱾ ᱟᱫᱚ ᱩᱞ ᱢᱤᱫᱴᱟᱝ ᱵᱟᱨᱭᱟ ᱜᱮ ᱚᱱᱠᱟ ᱜᱮ ᱛᱟᱦᱮᱸ ᱫᱚᱦᱚᱜ ᱠᱟᱱᱟ᱾ ᱦᱳᱭ, ᱚᱱᱟᱜᱮ ᱧᱮᱞᱮᱫ ᱛᱟᱦᱮᱱᱟᱹᱧ᱾ ᱟᱨ ᱛᱮᱦᱮᱧᱟᱜ ᱚᱭᱮᱫᱟᱨ ᱯᱩᱨᱟᱹ ᱢᱟᱱᱮ ᱦᱚᱭ ᱮᱢᱮᱫ ᱟᱭ, ᱢᱚᱡᱽ᱾ ᱢᱚᱱᱮ ᱦᱚᱭ ᱫᱟᱜᱟᱭ ᱢᱚᱱᱮ ᱦᱚᱭ᱾ ᱛᱚ ᱪᱚᱞᱚ, ᱱᱚᱣᱟ ᱵᱷᱤᱰᱤᱭᱳ ᱟᱨ ᱡᱟᱹᱥᱛᱤ ᱵᱟᱹᱞᱤᱧ ᱥᱮᱬᱟᱭᱟᱞᱤᱧ, ᱱᱚᱰᱮ ᱜᱮ ᱢᱩᱪᱟᱹᱫ ᱞᱟᱹᱜᱤᱫ ᱞᱤᱧ᱾ ᱦᱳᱭ, ᱟᱨ ᱵᱷᱤᱰᱤᱭᱳ ᱡᱩᱫᱤ ᱠᱩᱥᱤ ᱠᱟᱱᱟ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱱᱚᱝᱠᱟ ᱜᱮ ᱟᱯᱮᱭᱟᱜ ᱫᱩᱞᱟᱹᱲ ᱥᱚᱨᱮᱥ ᱟᱹᱞᱤᱧ ᱪᱮᱛᱟᱱ ᱨᱮ ᱫᱚᱦᱚ ᱠᱟᱞᱮ᱾ ᱢᱟ ᱛᱚᱵᱮ ᱱᱚᱰᱮ ᱜᱮ ᱛᱟᱦᱮᱱ ᱠᱟᱱᱟᱞᱤᱧ᱾ ᱡᱚᱦᱟᱨ᱾ ᱴᱟᱴᱟ, ᱫᱮᱠᱷᱟᱵᱚᱱ ᱟᱵᱟᱨ ᱱᱮᱠᱥᱴ ᱵᱷᱤᱰᱤᱭᱳ ᱨᱮ᱾